ᱟᱢ ᱫᱚ ᱦᱚᱲ ᱥᱟᱢᱟᱝ ᱨᱮ ᱛᱤᱱᱟᱹᱜ ᱮᱢ ᱯᱨᱟᱨᱛᱷᱚᱱᱟᱭᱮᱫᱟ, ᱚᱱᱟ ᱠᱷᱚᱱ ᱡᱟᱹᱥᱛᱤ ᱤᱢᱯᱚᱨᱴᱮᱱᱴ ᱦᱩᱭᱩᱜ ᱠᱟᱱᱟ ᱟᱢᱟᱜ ᱵᱮᱠᱛᱤᱜᱚᱛᱚ ᱡᱤᱵᱚᱱ ᱨᱮᱭᱟᱜ ᱯᱨᱟᱨᱛᱷᱚᱱᱟ᱾ ᱱᱚᱰᱮ ᱥᱚᱵᱷᱟ ᱨᱮ, ᱢᱤᱴᱤᱝ ᱨᱮ, ᱦᱚᱲ ᱥᱟᱢᱟᱝ ᱨᱮ ᱟᱢ ᱛᱤᱱᱟᱹᱜ ᱮᱢ ᱯᱨᱟᱨᱛᱷᱚᱱᱟᱭᱮᱫᱟ, ᱟᱢ ᱱᱚᱰᱮ ᱛᱤᱱᱟᱹᱜ ᱠᱤᱪᱷᱩᱢ ᱠᱚᱨᱟᱣ ᱫᱟᱲᱮᱭᱟᱜ ᱠᱟᱱᱟ, ᱚᱱᱟ ᱠᱷᱚᱱ ᱤᱢᱯᱚᱨᱴᱮᱱᱴ ᱦᱩᱭᱩᱜ ᱠᱟᱱᱟ ᱟᱢᱟᱜ ᱵᱮᱠᱛᱤᱜᱚᱛᱚ ᱡᱤᱵᱚᱱ ᱨᱮᱭᱟᱜ ᱯᱨᱟᱨᱛᱷᱚᱱᱟᱥᱤᱞ ᱡᱤᱵᱚᱱ᱾ ᱯᱨᱚᱵᱷᱩ ᱥᱟᱞᱟᱜ ᱟᱢᱟᱜ ᱵᱮᱠᱛᱤᱜᱚᱛᱚ ᱨᱤᱞᱮᱥᱚᱱ, ᱯᱨᱚᱵᱷᱩ ᱥᱟᱞᱟᱜ ᱚᱱᱟ ᱥᱟᱹᱜᱟᱹᱭ, ᱟᱢᱟᱜ ᱵᱮᱠᱛᱤᱜᱚᱛᱚ, ᱟᱢ ᱟᱨ ᱟᱢᱨᱮᱱ ᱯᱨᱚᱵᱷᱩ, ᱱᱚᱰᱮ ᱟᱢᱟᱜ ᱢᱤᱫᱴᱮᱱ ᱜᱟᱹᱦᱤᱨ ᱥᱚᱢᱯᱚᱨᱠᱚ ᱦᱩᱭᱩᱜ ᱫᱚᱨᱠᱟᱨ ᱠᱟᱱᱟ᱾ ᱵᱷᱤᱛᱨᱤ ᱠᱷᱚᱱᱟᱜ ᱱᱚᱣᱟ ᱨᱤᱞᱮᱥᱚᱱ ᱛᱤᱱ ᱵᱷᱳᱨ ᱟᱢᱟᱜ ᱵᱟᱝ ᱦᱩᱭᱩᱜᱼᱟ, ᱩᱱ ᱵᱷᱳᱨ ᱟᱢ ᱫᱚ ᱫᱩᱨᱵᱚᱞ ᱜᱮᱢ ᱛᱟᱦᱮᱱᱟ᱾ ᱟᱨ ᱯᱨᱚᱵᱷᱩ ᱥᱟᱞᱟᱜ ᱥᱚᱢᱯᱚᱨᱠᱚ ᱡᱩᱫᱤ ᱵᱟᱝ ᱵᱮᱱᱟᱜᱼᱟ, ᱛᱟᱦᱚᱞᱮ ᱥᱮᱨᱢᱟ ᱦᱚᱸ ᱵᱟᱢ ᱪᱟᱞᱟᱜᱼᱟ᱾ ᱛᱚ ᱛᱮᱦᱮᱧ ᱱᱚᱣᱟ ᱵᱚᱱ ᱥᱤᱫᱽᱫᱷᱟᱱᱛᱚᱭ ᱢᱟ ᱡᱮ ᱤᱧᱟᱹᱜ ᱵᱮᱠᱛᱤᱜᱚᱛᱚ ᱡᱤᱵᱚᱱ ᱨᱮᱭᱟᱜ ᱯᱨᱟᱨᱛᱷᱚᱱᱟ ᱛᱮᱦᱮᱧ ᱠᱷᱚᱱᱤᱧ ᱥᱴᱟᱨᱴᱟ, ᱟᱨ ᱤᱧᱟᱹᱜ ᱵᱮᱠᱛᱤᱜᱚᱛᱚ ᱡᱤᱵᱚᱱ ᱨᱮᱭᱟᱜ ᱯᱨᱟᱨᱛᱷᱚᱱᱟ ᱚᱱᱟ ᱪᱮᱛᱟᱱ ᱨᱮ ᱤᱧ ᱯᱷᱳᱠᱟᱥᱚᱜᱼᱟ, ᱚᱱᱟ ᱡᱳᱨᱤᱧ ᱮᱢᱟ᱾ ᱦᱟᱞᱮᱞᱩᱭᱟ᱾ ᱟᱢ ᱵᱤᱨ ᱥᱮᱫ ᱨᱮ ᱯᱨᱟᱨᱛᱷᱚᱱᱟᱭ ᱢᱮ, ᱞᱟᱴᱟ ᱥᱮᱫ ᱨᱮ ᱯᱨᱟᱨᱛᱷᱚᱱᱟᱭ ᱢᱮ, ᱚᱲᱟᱜ ᱨᱮ ᱯᱨᱟᱨᱛᱷᱚᱱᱟᱭ ᱢᱮ, ᱟᱢᱟᱜ ᱛᱟᱲᱟᱢ ᱚᱠᱛᱮ ᱨᱮ ᱯᱨᱟᱨᱛᱷᱚᱱᱟᱭ ᱢᱮ, ᱠᱟᱹᱢᱤ ᱚᱠᱛᱮ ᱨᱮ ᱯᱨᱟᱨᱛᱷᱚᱱᱟᱭ ᱢᱮ, ᱟᱢᱟᱜ ᱵᱮᱠᱛᱤᱜᱚᱛᱚ ᱡᱤᱵᱚᱱ ᱨᱮᱭᱟᱜ ᱯᱨᱟᱨᱛᱷᱚᱱᱟ ᱡᱤᱵᱚᱱ ᱠᱮᱴᱮᱡᱚᱜ ᱫᱚᱨᱠᱟᱨ ᱠᱟᱱᱟ᱾ ᱦᱟᱞᱮᱞᱩᱭᱟ᱾ ᱯᱨᱚᱵᱷᱩ ᱫᱩᱞᱟᱹᱲᱮᱢ, ᱫᱩᱞᱟᱹᱲ ᱛᱮ ᱟᱢ ᱡᱩᱫᱤᱢ ᱫᱩᱞᱟᱹᱲᱮᱭᱟ ᱯᱨᱚᱵᱷᱩ, ᱛᱟᱦᱚᱞᱮ ᱟᱡ ᱥᱟᱶᱛᱮᱢ ᱨᱚᱯᱚᱲᱚᱜᱼᱟ, ᱟᱡ ᱥᱟᱞᱟᱜ ᱮᱢ ᱨᱚᱲᱟ, ᱟᱡ ᱴᱷᱮᱱᱮᱢ ᱯᱨᱟᱨᱛᱷᱚᱱᱟᱭᱟᱢ, ᱯᱨᱟᱨᱛᱷᱚᱱᱟ ᱠᱟᱛᱮ ᱯᱨᱚᱵᱷᱩ ᱫᱷᱚᱱᱭᱚᱵᱟᱫ ᱮᱢ ᱮᱢᱟᱭᱟ, ᱩᱱᱤ ᱥᱟᱨᱦᱟᱣ ᱮᱢ ᱮᱢᱟᱭᱟ, ᱦᱮᱸ, ᱩᱱᱤ ᱟᱢ ᱯᱨᱚᱥᱚᱝᱥᱟᱭᱟ, ᱦᱮᱸ, ᱟᱢᱮᱢ ᱥᱤᱠᱟᱹᱨᱟ ᱟᱭᱟᱜ ᱦᱟᱦᱟᱲᱟᱜ ᱠᱟᱹᱢᱤ ᱟᱢᱟᱜ ᱡᱤᱵᱚᱱ ᱨᱮ᱾ ᱦᱟᱞᱮᱞᱩᱭᱟ᱾ ᱚᱱᱟ ᱦᱩᱭᱩᱜ ᱠᱟᱱᱟ ᱯᱨᱚᱵᱷᱩ ᱥᱟᱞᱟᱜ ᱨᱤᱞᱮᱥᱚᱱᱥᱤᱯ᱾ ᱥᱳ ᱢᱤᱫᱴᱮᱱ ᱠᱟᱛᱷᱟ ᱜᱤᱧ ᱢᱮᱛᱟ ᱯᱮᱭᱟ, ᱯᱨᱚᱵᱷᱩ ᱥᱟᱞᱟᱜ ᱨᱤᱞᱮᱥᱚᱱ ᱠᱮᱴᱮᱡ ᱯᱮ᱾